ᱱᱚᱣᱟ ᱧᱮᱞ ᱫᱚᱨᱠᱟᱨ ᱠᱟᱱ ᱜᱮᱭᱟ ᱡᱚᱛᱚ ᱦᱚᱲ ᱜᱮ, ᱪᱮᱫᱟᱜ ᱥᱮ ᱱᱩᱭ ᱫᱚ ᱟᱵᱚ ᱫᱮᱥ ᱥᱮᱵᱟ ᱞᱟᱹᱜᱤᱫ ᱤᱭᱟᱹᱛᱮ ᱱᱩᱭᱟᱜ ᱰᱮᱛᱷ ᱦᱩᱭ ᱞᱮᱱᱟ᱾ ᱟᱫᱚ ᱱᱚᱣᱟ ᱫᱚ ᱡᱚᱛᱚ ᱦᱚᱲ ᱜᱟᱛᱮ ᱠᱚ ᱡᱟᱦᱟᱸ ᱛᱤᱱᱟᱹᱜ ᱦᱚᱲ ᱯᱮ ᱧᱮᱞ ᱮᱫᱟ ᱵᱷᱤᱰᱤᱭᱳ, ᱱᱚᱣᱟ ᱯᱷᱤᱞᱢ ᱟᱞᱮ ᱫᱤᱞ ᱛᱮᱞᱮ ᱢᱮᱱ ᱮᱫᱟ ᱵᱚᱞᱮ ᱟᱹᱰᱤ ᱠᱷᱟᱱ ᱟᱹᱰᱤ ᱵᱮᱥᱴ ᱞᱮ ᱵᱩᱡᱷᱟᱹᱣ ᱠᱮᱫᱟ᱾ ᱚᱱᱟᱛᱮ ᱱᱚᱜᱼᱚᱭ ᱥᱟᱱᱟᱢ ᱦᱚᱲ ᱞᱮ ᱡᱟᱨᱣᱟ ᱠᱟᱱᱟ ᱟᱨ ᱞᱮ ᱢᱮᱛᱟ ᱯᱮ ᱠᱟᱱᱟ, ᱱᱚᱣᱟ ᱯᱷᱤᱞᱢ ᱟᱯᱮᱭᱟᱜ ᱞᱟᱭᱤᱯᱷ ᱨᱮ ᱢᱤᱫ ᱫᱚᱢ ᱡᱟᱹᱨᱩᱲ ᱧᱮᱞ ᱯᱮ᱾ ᱟᱭᱢᱟ ᱜᱟᱱ ᱵᱚᱞᱮ ᱢᱚᱡᱽ ᱮᱱᱛᱮ ᱨᱮᱦᱚᱸ ᱟᱹᱰᱤ ᱜᱟᱱ ᱵᱟᱠᱚ ᱦᱮᱡ ᱟᱠᱟᱱᱟ, ᱡᱚᱛᱚ ᱦᱚᱲ ᱞᱮ ᱥᱟᱯᱳᱨᱴ ᱮᱫᱟ ᱱᱚᱣᱟ ᱯᱷᱤᱞᱢ ᱜᱟᱞᱣᱟᱱ ᱵᱤᱨ ᱫᱟ ᱯᱷᱟᱭᱴᱟᱨ ᱜᱚᱱᱮᱥ ᱦᱟᱸᱥᱫᱟ᱾ ᱟᱨ ᱛᱮᱦᱮᱧ ᱧᱮᱞ ᱠᱮᱜᱼᱟ ᱞᱮ ᱯᱷᱤᱰᱵᱮᱠ ᱟᱹᱰᱤ ᱜᱮ ᱪᱮᱦᱨᱟ ᱧᱟᱢᱚᱜ ᱠᱟᱱᱟ᱾ ᱟᱯᱮ ᱠᱚ ᱦᱤᱡᱩᱜ ᱯᱮ ᱫᱩᱢᱠᱟ ᱨᱮ᱾ ᱤᱧ ᱥᱟᱨᱟᱡᱽ ᱢᱩᱨᱢᱩ ᱟᱨ ᱥᱚᱸᱜᱮ ᱥᱚᱸᱜᱮ ᱢᱮᱱᱟᱭᱟ ᱟᱵᱚᱨᱮᱱ ᱯᱮᱲᱟ ᱥᱩᱨᱮᱱᱫᱨᱚ ᱵᱷᱟᱭ᱾ ᱤᱧ ᱥᱮᱫ ᱠᱷᱚᱱ ᱟᱭᱢᱟ ᱡᱚᱦᱟᱨ ᱜᱮ᱾ ᱟᱨ ᱯᱷᱤᱞᱢ ᱱᱚᱰᱮ ᱟᱹᱰᱤ ᱮᱛᱤᱦᱟᱥᱤᱠ ᱯᱷᱤᱞᱢ ᱞᱟᱜᱟᱣ ᱠᱟᱱᱟ, ᱚᱠᱟ ᱫᱚ ᱠᱟᱱᱟ ᱱᱚᱣᱟ ᱯᱮ ᱧᱮᱞ ᱫᱟᱲᱮᱭᱟᱜ ᱠᱟᱱ ᱜᱟᱞᱣᱟᱱ ᱵᱤᱨ᱾ ᱟᱨ ᱱᱚᱣᱟ ᱫᱚ not only ᱟᱵᱚ ᱥᱟᱱᱛᱟᱲ ᱦᱚᱲ ᱦᱚᱯᱚᱱ ᱞᱟᱹᱜᱤᱫ, ᱢᱮᱱᱠᱷᱟᱱ ᱱᱚᱣᱟ ᱫᱚ ᱚᱞ ᱳᱵᱷᱟᱨ ᱤᱱᱰᱤᱭᱟ ᱞᱟᱹᱜᱤᱫ ᱢᱤᱫᱴᱮᱱ ᱟᱹᱰᱤ ᱮᱛᱤᱦᱟᱥᱤᱠ ᱯᱷᱤᱞᱢ ᱠᱟᱱᱟ, ᱢᱤᱫᱴᱮᱱ ᱤᱱᱥᱯᱤᱨᱮᱥᱚᱱᱟᱞ ᱢᱩᱵᱷᱤ ᱠᱟᱱᱟ᱾ ᱥᱟᱱᱟᱢ ᱤᱭᱩᱴᱩᱵᱟᱨ ᱜᱮ ᱤᱭᱟᱹ ᱦᱟᱛᱟᱣ ᱦᱩᱭᱱᱟ ᱡᱟᱦᱟᱸ ᱯᱷᱤᱰᱵᱮᱠ, ᱡᱚᱛᱚ ᱦᱚᱲᱟᱜ ᱢᱮᱫ ᱫᱟᱜ ᱡᱚᱨᱚ ᱞᱮᱱ ᱛᱟᱠᱚᱣᱟ ᱱᱚᱣᱟ ᱧᱮᱞ ᱠᱟᱛᱮ ᱮᱱᱰ ᱨᱮ᱾ ᱟᱨ ᱯᱩᱨᱟᱹ ᱢᱩᱵᱷᱤ ᱯᱷᱩᱞ ᱮᱱᱴᱟᱨᱴᱮᱱᱢᱮᱱᱴ ᱠᱮ ᱥᱟᱛᱷ ᱵᱮᱱᱟᱣ ᱦᱩᱭ ᱠᱟᱱᱟ᱾ ᱟᱨ ᱜᱟᱱᱟ ᱦᱚᱸ ᱟᱹᱰᱤ ᱵᱮᱥ ᱵᱮᱥ ᱢᱮᱱᱟᱜᱼᱟ, ᱜᱟᱱᱟ ᱜᱟᱱᱟ ᱛᱮᱦᱚᱸ ᱢᱳᱴᱤᱵᱷᱮᱥᱚᱱ ᱯᱮ ᱧᱟᱢ ᱫᱟᱲᱮᱭᱟᱜᱼᱟ᱾ ᱟᱨ ᱦᱟᱨ ᱢᱳᱢᱮᱱᱴ ᱨᱮ ᱢᱳᱴᱤᱵᱷᱮᱥᱚᱱ ᱢᱮᱱᱟᱜᱼᱟ᱾ ᱛᱚᱵᱮ ᱜᱟᱛᱮ ᱠᱚ, ᱡᱚᱦᱟᱨ ᱜᱟᱛᱮ ᱠᱚ, ᱤᱧ ᱜᱮ ᱥᱩᱵᱷᱟᱥ ᱟᱨ ᱦᱟᱸᱥᱫᱟ ᱞᱟᱭᱤᱵᱷ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱜᱟᱛᱮ ᱠᱚ, ᱧᱮᱞ ᱫᱟᱲᱮᱭᱟᱜ ᱯᱮ, ᱟᱞᱮ ᱫᱩᱢᱠᱟ ᱞᱮ ᱥᱮᱴᱮᱨ ᱠᱟᱱᱟ᱾ ᱟᱨ ᱫᱩᱢᱠᱟ ᱨᱮᱱᱟᱜ ᱱᱚᱣᱟ ᱡᱟᱦᱟᱸ ᱵᱚᱱ ᱢᱮᱱᱟ, ᱱᱚᱣᱟ ᱠᱚᱱᱵᱷᱮᱱᱥᱚᱱ ᱦᱚᱞ, ᱮᱜᱽᱨᱳ ᱰᱤᱡᱤᱴᱟᱞ ᱨᱮ ᱢᱮᱱᱟᱜ ᱠᱟᱫᱟ, ᱠᱚᱱᱵᱷᱮᱱᱥᱚᱱ ᱦᱚᱞ ᱨᱮ ᱢᱩᱵᱷᱤ ᱞᱟᱜᱟᱣ ᱠᱟᱱᱟ, ᱡᱟᱦᱟᱸ ᱫᱚ ᱜᱟᱞᱣᱟᱱ ᱵᱤᱨ᱾ ᱯᱩᱭᱞᱩ ᱦᱚᱸ ᱱᱚᱣᱟ ᱨᱮᱱᱟᱜ ᱟᱯᱰᱮᱴ ᱤᱧ ᱮᱢ ᱠᱟᱜ ᱵᱚᱱᱟ᱾ ᱟᱨ ᱜᱟᱛᱮ ᱠᱚ, ᱢᱩᱵᱷᱤ ᱧᱮᱞ ᱠᱟᱛᱮ ᱱᱤᱛᱚᱜ ᱢᱩᱵᱷᱤ ᱞᱮ ᱧᱮᱞ ᱵᱟᱲᱟ ᱠᱮᱫᱟ ᱟᱨ ᱟᱹᱰᱤ ᱜᱟᱱ ᱤᱭᱩᱴᱩᱵᱟᱨ ᱥᱟᱛᱮ ᱧᱟᱯᱟᱢ ᱛᱮ, ᱟᱹᱰᱤ ᱜᱟᱱ ᱦᱚᱲ ᱥᱟᱛᱮ ᱧᱟᱯᱟᱢ ᱦᱩᱭᱱᱟ᱾ ᱟᱨ ᱢᱩᱵᱷᱤ ᱧᱮᱞ ᱨᱮᱱᱟᱜ ᱟᱯᱮ ᱯᱷᱤᱰᱵᱮᱠ ᱤᱧ ᱞᱟᱹᱭ ᱟᱯᱮ ᱠᱟᱱ ᱛᱟᱵᱚᱱᱟ ᱜᱟᱛᱮ ᱠᱚ᱾ ᱪᱮᱫ ᱤᱧ ᱢᱮᱱ ᱫᱟᱲᱮᱭᱟᱯᱮᱭᱟ, ᱱᱚᱣᱟ ᱨᱮᱱᱟᱜ ᱣᱟᱨᱰ ᱦᱚᱸ ᱵᱟᱹᱱᱩᱜ ᱠᱟᱫᱟ ᱠᱤ ᱛᱤᱱᱟᱹᱜ ᱵᱮᱥ ᱢᱮᱱᱟᱜ ᱠᱟᱫᱟ ᱢᱩᱵᱷᱤ, ᱟᱹᱰᱤ ᱵᱮᱥ᱾ ᱟᱜᱟᱨ ᱡᱩᱫᱤᱧ ᱢᱮᱱᱟ ᱱᱚᱣᱟ ᱨᱮᱱᱟᱜ 5 ᱥᱴᱟᱨ, ᱛᱚ ᱚᱱᱟ ᱦᱚᱸ ᱠᱚᱢ ᱯᱟᱲᱟᱜᱼᱟ ᱜᱟᱛᱮ ᱠᱚ᱾ ᱥᱟᱹᱨᱤ ᱜᱤᱧ ᱢᱮᱱ ᱠᱟᱫᱟ, ᱥᱟᱱᱛᱟᱞᱤ ᱨᱮ ᱯᱩᱭᱞᱩ ᱵᱟᱨ ᱱᱤᱱᱟᱹᱜ ᱵᱮᱥ ᱢᱩᱵᱷᱤᱧ ᱵᱩᱡᱽ ᱠᱮᱫᱟ᱾ ᱱᱤᱛ ᱦᱟᱹᱵᱤᱡ ᱛᱮ ᱟᱹᱰᱤ ᱜᱟᱱ ᱥᱟᱱᱛᱟᱞᱤ ᱢᱩᱵᱷᱤ ᱦᱚᱸ ᱧᱮᱞ ᱵᱟᱲᱟ ᱦᱩᱭ ᱠᱟᱱᱟ, ᱛᱚ ᱚᱱᱟ ᱠᱚ ᱠᱷᱚᱱ ᱯᱩᱭᱞᱩ ᱵᱟᱨ ᱱᱤᱱᱟᱹᱜ ᱵᱮᱥ ᱵᱮᱱᱟᱣ ᱠᱟᱱᱟ᱾ ᱟᱨ ᱱᱚᱣᱟ ᱨᱮᱱᱟᱜ ᱯᱨᱮᱡᱮᱱᱴᱮᱥᱚᱱ ᱦᱚᱸ ᱟᱹᱰᱤ ᱵᱮᱥ ᱢᱮᱱᱟᱜ ᱠᱟᱫᱟ, ᱟᱹᱰᱤ ᱵᱮᱥ ᱠᱚ ᱯᱨᱮᱡᱮᱱᱴᱮᱥᱚᱱ ᱠᱟᱫᱟ᱾ ᱜᱟᱱᱟ ᱯᱮ ᱢᱮᱱᱟ, ᱢᱤᱢᱤᱫ ᱜᱚᱴᱮᱡ ᱜᱟᱱᱟ, ᱦᱟᱨ ᱮᱠ ᱢᱤᱭᱩᱡᱤᱠ ᱟᱹᱰᱤ ᱵᱮᱥ ᱢᱮᱱᱟᱜᱼᱟ᱾ ᱟᱨ ᱥᱟᱶᱛᱮ ᱜᱟᱛᱮ ᱠᱚ, ᱪᱮᱫ ᱤᱧ ᱞᱟᱹᱭ ᱯᱮᱭᱟ, ᱱᱚᱣᱟ ᱨᱮᱱᱟᱜ ᱡᱟᱦᱟᱸ ᱢᱤᱭᱩᱡᱤᱠ ᱢᱮᱱᱟᱜᱼᱟ, ᱜᱟᱱᱟ ᱢᱮᱱᱟᱜᱼᱟ, ᱜᱟᱱᱟ ᱨᱮ ᱦᱟᱨ ᱮᱠ ᱟᱝ ᱟᱝ ᱨᱮ ᱢᱳᱴᱤᱵᱷᱮᱥᱚᱱᱟᱞ ᱪᱷᱤᱯᱟᱹ ᱢᱮᱱᱟᱜᱼᱟ᱾ ᱟᱨ ᱱᱚᱣᱟ ᱢᱩᱵᱷᱤ ᱢᱤᱫᱴᱮᱱ ᱢᱟ ᱢᱮᱱᱟᱜ ᱜᱮ, ᱜᱚᱱᱮᱥ ᱦᱟᱸᱥᱫᱟ ᱥᱟᱨ ᱜᱚᱢᱠᱮ ᱡᱟᱦᱟᱸ ᱵᱚᱱ ᱟᱵᱚ ᱥᱨᱟᱫᱷᱟᱧᱡᱚᱞᱤ ᱵᱚᱱ ᱮᱢᱟᱣᱟᱭᱟ ᱱᱚᱣᱟ ᱢᱩᱵᱷᱤ ᱦᱚᱛᱮᱡ ᱛᱮ, ᱟᱨ ᱚᱱᱟ ᱢᱟ ᱦᱮᱸ ᱜᱮ, ᱢᱮᱱᱠᱷᱟᱱ ᱱᱚᱣᱟ ᱢᱩᱵᱷᱤ ᱨᱮ ᱡᱟᱦᱟᱸ ᱪᱟᱞᱟᱜ ᱠᱟᱱᱟ, ᱡᱮᱭᱥᱮ ᱠᱤ ᱱᱚᱣᱟ ᱯᱞᱮ ᱤᱫᱤᱜ ᱠᱟᱱᱟ, ᱦᱟᱨ ᱢᱳᱢᱮᱱᱴ ᱨᱮ ᱢᱳᱴᱤᱵᱷᱮᱥᱚᱱᱟᱞ ᱛᱮ ᱯᱮᱨᱮᱡ ᱢᱮᱱᱟᱜ ᱟᱠᱟᱫᱟ ᱱᱚᱣᱟ ᱢᱩᱵᱷᱤ ᱨᱮ᱾ ᱦᱟᱨ ᱜᱟᱱᱟ ᱨᱮ ᱢᱳᱴᱤᱵᱷᱮᱥᱚᱱᱟᱞ ᱢᱮᱱᱟᱜᱼᱟ, ᱦᱟᱨ ᱣᱟᱨᱰ ᱨᱮ ᱢᱳᱴᱤᱵᱷᱮᱥᱚᱱᱟᱞ ᱢᱮᱱᱟᱜᱼᱟ᱾ ᱟᱨ ᱚᱱᱟ ᱨᱮ ᱯᱨᱮᱡᱮᱱᱴ ᱦᱩᱭ ᱠᱟᱱᱟ ᱡᱮ ᱪᱮᱫ ᱞᱮᱠᱟ ᱢᱤᱫᱴᱮᱱ ᱨᱮᱸᱜᱮᱡ ᱱᱟᱪᱟᱨ ᱚᱲᱟᱜ ᱠᱷᱚᱱ ᱢᱤᱫᱴᱮᱱ ᱠᱚᱲᱟ ᱜᱤᱫᱽᱨᱟᱹ ᱡᱟᱦᱟᱸᱭ ᱡᱮ ᱚᱞᱚᱜ ᱯᱟᱲᱦᱟᱜ ᱵᱟᱭ ᱢᱚᱱᱮᱭᱮᱫ ᱠᱟᱱ ᱛᱟᱦᱮᱱᱟ, ᱛᱟᱭᱚᱢ ᱛᱮ ᱨᱮᱸᱜᱮᱡ ᱱᱟᱪᱟᱨ ᱧᱮᱞ ᱠᱟᱛᱮ ᱩᱱᱤ ᱪᱮᱫ ᱞᱮᱠᱟᱛᱮ ᱟᱭᱟᱜ ᱦᱩᱫᱤᱥ ᱠᱮᱫᱟ, ᱟᱭᱟᱜ ᱚᱲᱟᱜ ᱵᱟᱵᱚᱫ ᱛᱮ, ᱟᱭᱟᱜ ᱜᱷᱟᱨᱚᱸᱡᱽ ᱵᱟᱵᱚᱫ ᱛᱮ ᱟᱨᱮ ᱠᱩᱨᱩᱢᱩᱴᱩ ᱠᱮᱫᱟᱭ, ᱵᱟᱝᱢᱟ ᱠᱤ ᱪᱤᱠᱟᱛᱮ ᱱᱚᱣᱟ ᱜᱷᱟᱨᱚᱸᱡᱽ, ᱱᱚᱣᱟ ᱨᱮᱸᱜᱮᱡ ᱜᱷᱟᱨᱚᱸᱡᱽ ᱤᱧ ᱥᱟᱢᱵᱲᱟᱣ ᱨᱩᱣᱟᱹᱲᱟ᱾ ᱟᱨ ᱚᱱᱠᱟ ᱠᱟᱛᱮ ᱠᱩᱨᱩᱢᱩᱴᱩ ᱠᱮᱫᱟᱭ, ᱟᱨ ᱤᱱᱟᱹᱜ ᱮ ᱠᱩᱨᱩᱢᱩᱴᱩ ᱠᱮᱫᱟᱭ, ᱚᱱᱟ ᱛᱟᱞᱟᱨᱮ ᱟᱹᱰᱤᱜᱟᱱ ᱮᱴᱠᱮᱴᱚᱬᱮ ᱦᱮᱡ ᱟᱠᱟᱱᱟ, ᱟᱹᱰᱤᱜᱟᱱ ᱥᱤᱯᱤᱵᱤᱞ ᱨᱮᱱᱟᱜ ᱮᱴᱠᱮᱴᱚᱬᱮ ᱦᱮᱡ ᱞᱮᱱ ᱛᱟᱭᱟ, ᱢᱮᱱᱠᱷᱟᱱ ᱵᱟᱭ ᱨᱩᱠᱟᱹᱣ ᱞᱮᱱᱟ᱾ ᱟᱨ ᱠᱩᱨᱩᱢᱩᱴᱩ ᱠᱟᱛᱮ ᱢᱩᱪᱟᱹᱫ ᱨᱮ ᱤᱱᱟᱹᱜ ᱮ ᱠᱩᱨᱩᱢᱩᱴᱩ ᱠᱮᱫᱟ, ᱤᱱᱟᱹᱜ ᱮ ᱠᱩᱨᱩᱢᱩᱴᱩ ᱠᱮᱫᱟ, ᱟᱨ ᱤᱱᱰᱤᱭᱟᱱ ᱟᱨᱢᱤ ᱨᱮ ᱥᱤᱞᱮᱠᱥᱚᱱ ᱦᱩᱭᱮᱱ ᱛᱟᱭᱟ᱾ ᱟᱨ ᱚᱱᱠᱟ ᱠᱟᱛᱮ ᱩᱱᱤ ᱞᱟᱥᱴ ᱨᱮ, ᱢᱩᱪᱟᱹᱫ ᱨᱮ ᱢᱩᱵᱷᱤ ᱨᱮ ᱱᱚᱝᱠᱟ ᱦᱩᱭᱱᱟ ᱠᱤ ᱩᱱᱤ ᱥᱟᱹᱦᱤᱫ ᱮᱱᱟᱭ ᱱᱚᱣᱟ ᱫᱤᱥᱚᱢ ᱠᱷᱟᱹᱛᱤᱨ ᱛᱮ, ᱫᱤᱥᱚᱢ᱾ ᱪᱟᱸᱫᱩ, ᱵᱟᱨ ᱠᱟᱛᱷᱟ᱾ ᱛᱚ ᱜᱟᱛᱮ ᱠᱚ, ᱡᱟᱦᱟᱸ ᱛᱤᱱᱟᱹᱜ ᱦᱚᱲ ᱯᱮ ᱧᱮᱞ ᱮᱫᱟ ᱵᱷᱤᱰᱤᱭᱳ, ᱱᱚᱣᱟ ᱯᱷᱤᱞᱢ ᱟᱞᱮ ᱫᱤᱞ ᱛᱮᱞᱮ ᱢᱮᱱ ᱮᱫᱟ ᱵᱚᱞᱮ ᱟᱹᱰᱤ ᱠᱷᱟᱱ ᱟᱹᱰᱤ ᱵᱮᱥᱴ ᱞᱮ ᱵᱩᱡᱷᱟᱹᱣ ᱠᱮᱫᱟ᱾ ᱚᱱᱟᱛᱮ ᱱᱚᱜᱼᱚᱭ ᱥᱟᱱᱟᱢ ᱦᱚᱲ ᱞᱮ ᱡᱟᱨᱣᱟ ᱟᱠᱟᱱᱟ ᱟᱨ ᱞᱮ ᱢᱮᱛᱟ ᱯᱮ ᱠᱟᱱᱟ, ᱱᱚᱣᱟ ᱯᱷᱤᱞᱢ ᱟᱯᱮᱭᱟᱜ ᱞᱟᱭᱤᱯᱷ ᱨᱮ ᱢᱤᱫ ᱫᱚᱢ ᱡᱟᱹᱨᱩᱲ ᱧᱮᱞ ᱯᱮ᱾ ᱟᱭᱢᱟ ᱜᱟᱱ ᱵᱚᱞᱮ ᱢᱚᱡᱽ ᱯᱮ ᱟᱹᱭᱠᱟᱹᱣᱟ, ᱱᱚᱣᱟ ᱨᱮ ᱢᱳᱴᱤᱵᱷᱮᱥᱚᱱ ᱯᱮ ᱟᱹᱭᱠᱟᱹᱣᱟ᱾ ᱟᱨ ᱡᱟᱦᱟᱸ ᱞᱮᱠᱟ ᱱᱚᱰᱮ ᱯᱮ ᱧᱮᱞ ᱧᱟᱢ ᱮᱫᱟ, "I regret I have only one life to give for my country", ᱢᱟᱱᱮ ᱫᱤᱥᱚᱢ ᱞᱟᱹᱜᱤᱫ ᱟᱞᱟᱭᱮᱱᱟ ᱡᱤᱣᱤ ᱜᱚᱱᱮᱥ ᱦᱟᱸᱥᱫᱟ, ᱩᱱᱤ ᱞᱟᱹᱜᱤᱫ ᱫᱚ ᱟᱭᱢᱟ ᱟᱭᱢᱟ ᱪᱮᱫ ᱢᱮᱱᱟ, ᱟᱭᱢᱟ ᱟᱭᱢᱟ ᱥᱟᱨᱦᱟᱣ ᱵᱚᱱ ᱮᱢᱟᱭᱟ᱾ ᱟᱨ ᱦᱟᱢᱮᱥᱟ ᱡᱮᱢᱚᱱ ᱟᱢᱟᱨ ᱮ ᱛᱟᱦᱮᱱ, ᱱᱚᱣᱟ ᱜᱮ ᱡᱚᱛᱚ ᱦᱚᱲ ᱵᱚᱱ ᱢᱮᱛᱟᱭᱟ᱾ ᱟᱨ ᱧᱮᱞᱮᱫ ᱜᱮᱭᱟ ᱯᱮ, ᱫᱩᱢᱠᱟ ᱨᱮᱱ ᱡᱚᱛᱚ ᱤᱭᱩᱴᱩᱵᱟᱨ ᱱᱚᱰᱮ ᱢᱮᱱᱟᱜ ᱞᱮᱭᱟ, ᱮᱱᱛᱮ ᱨᱮᱦᱚᱸ ᱟᱹᱰᱤ ᱜᱟᱱ ᱵᱟᱠᱚ ᱦᱮᱡ ᱟᱠᱟᱱᱟ᱾ ᱡᱚᱛᱚ ᱦᱚᱲ ᱞᱮ ᱥᱟᱯᱳᱨᱴ ᱮᱫᱟ ᱱᱚᱣᱟ ᱯᱷᱤᱞᱢ ᱜᱟᱞᱣᱟᱱ ᱵᱤᱨ ᱫᱟ ᱯᱷᱟᱭᱴᱟᱨ ᱜᱚᱱᱮᱥ ᱦᱟᱸᱥᱫᱟ᱾ ᱟᱨ ᱛᱮᱦᱮᱧ ᱧᱮᱞ ᱠᱮᱜᱼᱟ ᱞᱮ, ᱯᱷᱤᱰᱵᱮᱠ ᱟᱹᱰᱤ ᱜᱮ ᱪᱮᱦᱨᱟ ᱧᱟᱢᱚᱜ ᱠᱟᱱᱟ᱾ ᱟᱯᱮ ᱠᱚ ᱦᱤᱡᱩᱜ ᱯᱮ ᱫᱩᱢᱠᱟ ᱨᱮᱭᱟᱜ ᱠᱚᱱᱵᱷᱮᱱᱥᱚᱱ ᱥᱮᱱᱴᱟᱨ ᱫᱩᱢᱠᱟ ᱨᱮ, ᱟᱨ ᱚᱱᱟ ᱯᱷᱤᱞᱢ ᱤᱱᱡᱚᱭ ᱛᱟᱵᱚᱱ ᱯᱮ᱾ ᱵᱟᱫ ᱵᱟᱹᱠᱤ ᱡᱚᱛᱚ᱾ ᱛᱚᱵᱮ ᱜᱟᱛᱮ ᱠᱚ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱨ ᱦᱤᱡᱩᱜ ᱛᱟᱵᱚᱱ ᱯᱮ ᱱᱚᱣᱟ ᱜᱟᱞᱣᱟᱱ ᱵᱤᱨ ᱧᱮᱞ, ᱪᱮᱫᱟᱜ ᱥᱮ ᱟᱞᱮ ᱟᱹᱰᱤ ᱜᱟᱱ ᱥᱟᱱᱛᱟᱞᱤ ᱤᱭᱩᱴᱩᱵᱟᱨ ᱥᱮ ᱟᱹᱰᱤ ᱜᱟᱱ ᱦᱚᱲ ᱠᱚ ᱧᱮᱞ ᱠᱮᱜᱼᱟ, ᱟᱹᱰᱤ ᱵᱮᱥ ᱢᱩᱵᱷᱤ ᱠᱟᱱᱟ᱾ ᱟᱨ ᱪᱮᱫ ᱤᱧ ᱢᱮᱱᱟ, ᱪᱮᱫ ᱤᱧ ᱞᱟᱹᱭ ᱟᱯᱮᱭᱟ, ᱱᱚᱣᱟ ᱨᱮᱱᱟᱜ ᱯᱷᱤᱰᱵᱮᱠ 5 ᱨᱮ ᱟᱯᱮ 10 ᱥᱴᱟᱨ ᱯᱮ ᱮᱢᱚᱜᱼᱟ, ᱤᱱᱟᱹᱜ ᱵᱮᱥ ᱢᱩᱵᱷᱤ ᱠᱟᱱᱟ᱾ ᱟᱨ ᱥᱟᱱᱛᱟᱞᱤ ᱨᱮ ᱯᱩᱭᱞᱩ ᱵᱟᱨ ᱱᱚᱝᱠᱟ ᱢᱩᱵᱷᱤ ᱵᱮᱱᱟᱣ ᱦᱩᱭ ᱠᱟᱱᱟ᱾ ᱟᱹᱰᱤ ᱜᱟᱱ ᱢᱩᱵᱷᱤ ᱫᱚᱵᱚᱱ ᱧᱮᱞ ᱠᱟᱜ ᱜᱮᱭᱟ, ᱛᱟᱦᱚᱞᱮ ᱦᱮᱡ ᱠᱟᱛᱮ ᱡᱟᱹᱨᱩᱲ ᱧᱮᱞ ᱛᱟᱵᱚᱱ ᱯᱮ᱾ ᱟᱨ ᱥᱟᱱᱟᱢ ᱤᱭᱩᱴᱩᱵᱟᱨ ᱠᱤ ᱤᱭᱟᱹ ᱦᱟᱛᱟᱣ ᱦᱩᱭᱱᱟ ᱡᱟᱦᱟᱸ ᱯᱷᱤᱰᱵᱮᱠ, ᱡᱚᱛᱚ ᱦᱚᱲᱟᱜ ᱢᱮᱫ ᱫᱟᱜ ᱡᱚᱨᱚ ᱞᱮᱱ ᱛᱟᱠᱚᱣᱟ ᱱᱚᱣᱟ ᱧᱮᱞ ᱠᱟᱛᱮ ᱮᱱᱰ ᱨᱮ᱾ ᱟᱨ ᱯᱩᱨᱟᱹ ᱢᱩᱵᱷᱤ ᱯᱷᱩᱞ ᱮᱱᱴᱟᱨᱴᱮᱱᱢᱮᱱᱴ ᱠᱮ ᱥᱟᱛᱷ ᱵᱮᱱᱟᱣ ᱦᱩᱭ ᱠᱟᱱᱟ᱾ ᱟᱨ ᱜᱟᱱᱟ ᱦᱚᱸ ᱟᱹᱰᱤ ᱵᱮᱥ ᱵᱮᱥ ᱢᱮᱱᱟᱜᱼᱟ, ᱜᱟᱱᱟ ᱜᱟᱱᱟ ᱛᱮᱦᱚᱸ ᱢᱳᱴᱤᱵᱷᱮᱥᱚᱱ ᱯᱮ ᱧᱟᱢ ᱫᱟᱲᱮᱭᱟᱜᱼᱟ᱾ ᱟᱨ ᱦᱟᱨ ᱢᱳᱢᱮᱱᱴ ᱨᱮ ᱢᱳᱴᱤᱵᱷᱮᱥᱚᱱ ᱢᱮᱱᱟᱜᱼᱟ᱾ ᱛᱚᱵᱮ ᱜᱟᱛᱮ ᱠᱚ, ᱡᱟᱹᱨᱩᱲ ᱦᱤᱡᱩᱜ ᱛᱟᱵᱚᱱ ᱯᱮ᱾ ᱟᱨ ᱯᱚᱭᱥᱟ ᱨᱮᱱᱟᱜ ᱠᱟᱛᱷᱟ ᱫᱚ 150 ᱴᱟᱠᱟ ᱫᱚ ᱦᱩᱭᱩᱜ ᱜᱮᱭᱟ, ᱢᱮᱱᱠᱷᱟᱱ ᱢᱩᱵᱷᱤ ᱡᱟᱹᱨᱩᱲ ᱧᱮᱞ ᱛᱟᱵᱚᱱ ᱯᱮ᱾ ᱜᱚᱱᱮᱥ ᱦᱟᱸᱥᱫᱟ ᱟᱢᱟᱨ ᱨᱟᱦᱮ! ᱜᱚᱱᱮᱥ ᱦᱟᱸᱥᱫᱟ ᱟᱢᱟᱨ ᱨᱟᱦᱮ! The fighter Ganesh Hansda अमर रहे। The fighter Ganesh Hansda अमर रहे। ᱯᱷᱨᱟᱱᱥᱤᱥ, ᱡᱚᱛᱚ ᱠᱚ ᱡᱚᱦᱟᱨ ᱜᱮ᱾ ᱟᱞᱮ ᱥᱟᱱᱟᱢ ᱤᱭᱩᱴᱩᱵᱟᱨ ᱥᱮᱫ ᱠᱷᱚᱡ ᱟᱞᱮ ᱞᱮ ᱢᱮᱱ ᱦᱚᱪᱚᱭᱮᱫᱟ ᱡᱮ ᱱᱚᱣᱟ ᱯᱷᱤᱞᱢ ᱟᱹᱰᱤ ᱢᱚᱡᱽ ᱜᱮᱭᱟ, ᱟᱨ ᱟᱞᱮ ᱦᱚᱸᱞᱮ ᱧᱮᱞ ᱠᱮᱫᱟ, ᱟᱨ ᱟᱥᱚᱜ ᱠᱟᱹᱱᱟᱹᱧ ᱟᱯᱮ ᱦᱚᱸ ᱱᱚᱣᱟ ᱢᱩᱵᱷᱤ ᱯᱮ ᱠᱩᱥᱤᱭᱟᱜᱼᱟ᱾ ᱚᱱᱟᱛᱮ ᱡᱟᱹᱨᱩᱲ ᱥᱮ ᱡᱟᱹᱨᱩᱲ ᱱᱚᱣᱟ ᱢᱩᱵᱷᱤ ᱥᱟᱯᱳᱨᱴᱟᱜ ᱛᱟᱵᱚᱱ ᱯᱮ᱾ ᱟᱨ ᱪᱮᱫ ᱜᱟᱛᱮ ᱠᱚ, ᱤᱧ ᱫᱚ ᱟᱯᱮ ᱡᱚᱛᱚ ᱠᱚᱴᱷᱮᱱ ᱢᱤᱫᱴᱮᱱ ᱜᱤᱧ ᱱᱮᱦᱚᱨᱚᱜᱼᱟ ᱡᱮ ᱱᱚᱣᱟ ᱯᱷᱤᱞᱢ ᱧᱮᱞ ᱚᱵᱚᱥᱥᱳᱭ ᱦᱤᱡᱩᱜ ᱛᱟᱵᱚᱱ ᱯᱮ, ᱪᱮᱫᱟᱜ ᱥᱮ ᱱᱚᱣᱟ ᱯᱷᱤᱞᱢ ᱢᱤᱫᱴᱮᱱ ᱨᱤᱭᱮᱞ ᱥᱴᱳᱨᱤ ᱪᱮᱛᱟᱱ ᱨᱮ ᱵᱮᱱᱟᱣ ᱟᱠᱟᱱᱟ, ᱡᱟᱦᱟᱸ ᱫᱚ ᱜᱚᱱᱮᱥ ᱦᱟᱸᱥᱫᱟᱣᱟᱜ ᱥᱴᱳᱨᱤ ᱠᱟᱱᱟ᱾ ᱱᱚᱣᱟ ᱯᱷᱤᱞᱢ ᱟᱹᱰᱤ ᱢᱚᱡᱽ ᱜᱮ ᱵᱩᱡᱷᱟᱹᱣ ᱮᱱᱟ ᱧᱮᱞ ᱠᱟᱛᱮ, ᱟᱨ ᱥᱟᱭᱮᱫ ᱱᱚᱣᱟ ᱯᱷᱤᱞᱢ ᱟᱯᱮ ᱤᱧᱤᱧ ᱞᱟᱹᱭ ᱟᱯᱮ ᱠᱷᱟᱡ, ᱡᱩᱫᱤ ᱟᱯᱮ ᱡᱟᱦᱟᱸᱭ ᱯᱷᱮᱢᱤᱞᱤ ᱨᱮ ᱢᱤᱫᱴᱮᱡ ᱦᱚᱲ ᱯᱮ ᱦᱮᱡ ᱞᱮᱱᱠᱷᱟᱡ, ᱭᱟᱱᱤ ᱠᱤ ᱢᱤᱫᱴᱮᱡ ᱯᱷᱮᱢᱤᱞᱤ ᱢᱮᱢᱵᱟᱨ ᱯᱮ ᱦᱮᱡ ᱞᱮᱱᱠᱷᱟᱡ, ᱥᱟᱭᱮᱫ ᱯᱷᱟᱨᱥᱴ ᱥᱳ ᱨᱮ ᱟᱯᱮ ᱡᱩᱫᱤ ᱯᱮ ᱦᱮᱡ ᱞᱮᱱᱠᱷᱟᱡ, ᱥᱮᱠᱮᱱᱰ ᱥᱳ ᱨᱮ ᱡᱚᱛᱚ ᱟᱯᱮ ᱨᱮᱱ ᱯᱷᱮᱢᱤᱞᱤ ᱢᱮᱢᱵᱟᱨ ᱯᱮ ᱟᱹᱜᱩ ᱪᱟᱵᱟ ᱠᱚᱣᱟ, ᱩᱱᱟᱹᱜ ᱢᱚᱡᱽ ᱵᱩᱡᱷᱟᱹᱜ ᱠᱟᱱᱟ᱾ ᱟᱨ ᱭᱩᱛᱷ ᱠᱚ ᱞᱟᱹᱜᱤᱫ ᱢᱤᱫᱴᱮᱱ ᱟᱹᱰᱤ ᱢᱚᱡᱽ ᱥᱟᱸᱫᱮᱥ ᱢᱮᱱᱟᱜ ᱠᱟᱫᱟ, ᱟᱹᱰᱤ ᱢᱚᱡᱽ, ᱟᱹᱰᱤ ᱱᱟᱯᱟᱭ ᱵᱮᱱᱟᱣ ᱠᱟᱫᱟ᱾ ᱡᱚᱛᱚ ᱠᱚ ᱦᱤᱡᱩᱜ ᱛᱟᱵᱚᱱ ᱯᱮ, ᱧᱮᱞ ᱛᱟᱵᱚᱱ ᱯᱮ, ᱥᱟᱯᱳᱨᱴ ᱛᱟᱵᱚᱱ ᱯᱮ᱾ 60 ᱴᱟᱠᱟ ᱯᱚᱭᱥᱟ ᱫᱚ ᱵᱟᱝ ᱡᱟᱹᱥᱛᱤᱭᱟ, ᱢᱮᱱᱠᱷᱟᱱ ᱡᱟᱦᱟᱸ ᱟᱵᱚ ᱱᱚᱣᱟ ᱠᱟᱹᱦᱱᱤ ᱠᱷᱚᱱ ᱡᱟᱦᱟᱸ ᱥᱤᱠᱷ ᱵᱚᱱ ᱧᱟᱢᱟ, ᱚᱱᱟ ᱜᱮ ᱞᱟᱹᱴᱩᱣᱟ᱾ ᱟᱪᱪᱷᱟ, ᱪᱮᱫᱟᱜ ᱥᱟᱯᱳᱨᱴ ᱞᱟᱹᱠᱛᱤ ᱠᱟᱱᱟ? ᱥᱟᱯᱳᱨᱴ ᱚᱱᱟ ᱞᱟᱹᱜᱤᱫ ᱜᱮ ᱞᱟᱹᱠᱛᱤ ᱠᱟᱱᱟ, ᱪᱮᱫᱟᱜ ᱥᱮ ᱱᱚᱣᱟ ᱫᱚ ᱢᱤᱫᱴᱮᱱ ᱨᱤᱭᱮᱞ ᱥᱴᱳᱨᱤ ᱨᱮ ᱵᱮᱱᱟᱣ ᱠᱟᱱᱟ, ᱯᱞᱟᱥ ᱢᱤᱫᱴᱮᱱ ᱟᱵᱚ ᱥᱟᱱᱛᱟᱞ ᱦᱚᱯᱚᱱ ᱡᱟᱦᱟᱸ ᱞᱮᱠᱟ ᱠᱟᱛᱮ ᱟᱨᱢᱤ ᱵᱮᱱᱟᱣ ᱮᱱᱟ, ᱡᱟᱦᱟᱸ ᱛᱤᱱᱟᱹᱜ ᱢᱮᱦᱱᱚᱛ, ᱡᱟᱦᱟᱸ ᱛᱤᱱᱟᱹᱜ ᱥᱚᱝᱜᱷᱚᱨᱥ ᱠᱟᱛᱮ, ᱩᱱᱟᱹᱜ ᱢᱮᱦᱱᱚᱛ ᱥᱚᱝᱜᱷᱚᱨᱥ ᱠᱟᱛᱮ ᱵᱮᱱᱟᱣ ᱮᱱᱟᱭ, ᱱᱚᱣᱟ ᱠᱚ ᱡᱤᱱᱤᱥ ᱜᱮ ᱢᱤᱫᱴᱮᱱ ᱧᱮᱞ ᱠᱟᱛᱮ ᱪᱮᱫ ᱞᱟᱹᱠᱛᱤ ᱠᱟᱱᱟ᱾ ᱟᱵᱚ ᱪᱮᱫ ᱞᱟᱹᱠᱛᱤ ᱠᱟᱱ ᱛᱟᱵᱚᱱᱟ ᱡᱮ ᱱᱚᱝᱠᱟ ᱱᱚᱝᱠᱟ ᱵᱚᱱ ᱢᱮᱦᱱᱚᱛ ᱞᱮᱠᱷᱟᱡ ᱥᱮ ᱱᱚᱝᱠᱟ ᱵᱚᱱ ᱥᱚᱝᱜᱷᱚᱨᱥ ᱞᱮᱠᱷᱟᱡ ᱥᱮ ᱡᱟᱦᱟᱸ ᱛᱤᱱᱟᱹᱜ ᱜᱮ ᱫᱩᱠ ᱥᱮ ᱡᱟᱦᱟᱸ ᱛᱤᱱᱟᱹᱜ ᱜᱮ ᱠᱚᱥᱴᱚ ᱟᱵᱚᱣᱟᱜ ᱡᱤᱱᱫᱮᱜᱤ ᱨᱮ ᱛᱟᱦᱮᱱ, ᱡᱩᱫᱤ ᱟᱵᱚ ᱵᱚᱱ ᱥᱚᱝᱜᱷᱚᱨᱥ ᱞᱮᱠᱷᱟᱡ ᱢᱤᱫ ᱫᱤᱱ ᱥᱚᱯᱷᱚᱞᱛᱟ ᱫᱚ ᱡᱟᱹᱨᱩᱲ ᱵᱚᱱ ᱧᱟᱢ ᱜᱮᱭᱟ᱾ ᱟᱨ ᱢᱤᱫᱴᱮᱱ ᱡᱤᱱᱤᱥ ᱢᱮᱱ ᱥᱟᱱᱟᱭᱤᱧᱟ ᱡᱮ ᱤᱱᱰ ᱨᱮ ᱡᱟᱦᱟᱸ ᱦᱩᱭᱱᱟ, ᱡᱟᱦᱟᱸ ᱜᱷᱚᱴᱱᱟ ᱦᱩᱭᱱᱟ ᱜᱚᱱᱮᱥ ᱦᱟᱸᱥᱫᱟ ᱥᱟᱞᱟᱜ, ᱱᱚᱣᱟ ᱠᱚ ᱧᱮᱞ ᱠᱟᱛᱮ ᱥᱟᱭᱟᱫ ᱟᱭᱢᱟ ᱦᱚᱲ ᱠᱚ ᱦᱩᱫᱤᱥᱟ ᱡᱮ ᱟᱨᱢᱤ ᱱᱚᱠᱨᱤ ᱫᱚ ᱵᱟᱝ ᱵᱷᱟᱜᱮᱭᱟ᱾ ᱚᱱᱠᱟᱱ ᱠᱟᱛᱷᱟ ᱫᱚ ᱵᱟᱝ ᱠᱟᱱᱟ᱾ ᱟᱨᱢᱤ ᱱᱚᱠᱨᱤ ᱨᱮᱦᱚᱸ ᱱᱚᱝᱠᱟᱱ ᱥᱚᱢᱢᱟᱱ ᱧᱟᱢᱚᱜ ᱠᱟᱱᱟ᱾ ᱛᱮᱦᱮᱧ ᱡᱟᱦᱟᱸ ᱜᱚᱱᱮᱥ ᱦᱟᱸᱥᱫᱟ ᱯᱩᱨᱟᱹ ᱫᱮᱥ ᱨᱮ ᱥᱚᱢᱢᱟᱱᱮ ᱧᱟᱢᱮᱫ ᱠᱟᱱᱟᱭ, ᱯᱩᱨᱟᱹ ᱵᱷᱟᱨᱚᱛ ᱫᱤᱥᱚᱢ ᱨᱮ ᱥᱚᱢᱢᱟᱱᱮ ᱧᱟᱢᱮᱫ ᱠᱟᱱᱟ, ᱚᱱᱠᱟ ᱜᱮ ᱡᱩᱫᱤ ᱟᱵᱚ ᱡᱟᱦᱟᱸᱭ ᱱᱚᱠᱨᱤ ᱛᱩᱞᱩᱡ ᱦᱚᱸᱵᱚᱱ ᱥᱟᱹᱦᱤᱫᱚᱜ ᱠᱷᱟᱡ, ᱱᱚᱝᱠᱟ ᱥᱚᱢᱢᱟᱱ ᱜᱮᱵᱚᱱ ᱧᱟᱢᱟ ᱱᱚᱣᱟ ᱤᱱᱰᱤᱭᱟᱱ ᱟᱨᱢᱤ ᱨᱮ ᱠᱟᱹᱢᱤ ᱠᱟᱛᱮ᱾ ᱛᱚ ᱦᱤᱡᱩᱜ ᱛᱟᱵᱚᱱ ᱯᱮ, ᱧᱮᱞ ᱛᱟᱵᱚᱱ ᱯᱮ, ᱪᱮᱫ ᱛᱟᱵᱚᱱ ᱯᱮ, ᱟᱨ ᱱᱤᱭᱟᱹ ᱜᱤᱧ ᱢᱮᱱᱟ ᱡᱮ ᱥᱟᱯᱳᱨᱴ ᱛᱟᱵᱚᱱ ᱯᱮ, ᱛᱟᱠᱤ ᱡᱟᱦᱟᱸ ᱜᱚᱱᱮᱥ ᱦᱟᱸᱥᱫᱟᱣᱟᱜ ᱡᱟᱦᱟᱸ ᱢᱮᱱ ᱜᱮᱭᱟᱵᱚᱱ ᱟᱛᱢᱟ, ᱚᱱᱟ ᱠᱚᱦᱚᱸ ᱛᱷᱚᱲᱟ ᱥᱟᱱᱛᱤ ᱧᱚᱜ ᱧᱟᱢ ᱠᱮᱭᱟ᱾ ᱡᱮᱢᱚᱱ ᱩᱱᱤ ᱢᱮᱱ ᱠᱮᱭᱟ ᱡᱮ ᱵᱟᱝ, ᱤᱧᱟᱹᱜ ᱡᱤᱭᱚᱱ ᱪᱚᱨᱤᱛᱨᱚ ᱡᱚᱛᱚ ᱦᱚᱲ ᱠᱚ ᱧᱮᱞᱮᱫ ᱛᱤᱧᱟᱹ, ᱡᱟᱦᱟᱸ ᱫᱚ ᱤᱧᱟᱹᱜ ᱢᱮᱦᱱᱚᱛ ᱛᱟᱦᱮᱸ ᱠᱟᱱᱟ, ᱡᱟᱦᱟᱸ ᱤᱧᱤᱧ ᱥᱚᱝᱜᱷᱚᱨᱥ ᱞᱮᱫᱟ, ᱚᱱᱟ ᱠᱚ ᱡᱤᱱᱤᱥ ᱦᱚᱲ ᱠᱚ ᱧᱮᱞᱮᱫ ᱠᱟᱱ ᱛᱤᱧᱟᱹ, ᱥᱮ ᱚᱱᱟ ᱠᱚ ᱡᱤᱱᱤᱥ ᱧᱮᱞ ᱠᱟᱛᱮ ᱡᱟᱦᱟᱱᱟᱜ ᱢᱳᱴᱤᱵᱷᱮᱥᱚᱱ ᱠᱚ ᱧᱟᱢᱮᱫ ᱠᱟᱱᱟ, ᱡᱟᱦᱟᱱᱟᱜ ᱪᱮᱫ ᱨᱮᱭᱟᱜ ᱠᱚ ᱧᱟᱢᱮᱫ ᱠᱟᱱᱟ᱾ ᱵᱟᱥ, ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱟᱱ ᱛᱟᱵᱚᱱᱟ᱾ ᱡᱚᱛᱚ ᱠᱚ ᱦᱤᱡᱩᱜ ᱛᱟᱵᱚᱱ ᱯᱮ ᱫᱩᱢᱠᱟ ᱨᱮᱭᱟᱜ ᱱᱚᱣᱟ ᱠᱚᱱᱵᱷᱮᱱᱥᱚᱱ ᱥᱮᱱᱴᱟᱨ ᱦᱚᱞ, ᱛᱮᱦᱮᱧ ᱠᱷᱚᱱ ᱜᱮ ᱞᱟᱜᱟᱣ ᱠᱟᱱᱟ ᱱᱚᱣᱟ ᱥᱳ, 2-3 ᱫᱤᱱ ᱛᱟᱦᱮᱱᱟ, ᱦᱤᱡᱩᱜ ᱛᱟᱵᱚᱱ ᱯᱮ᱾ ᱟᱨ ᱱᱮᱠᱥᱴ ᱥᱳ ᱵᱟᱰᱟᱭ ᱧᱟᱢᱚᱜ ᱠᱟᱱᱟ ᱡᱮ ᱫᱤᱱᱮᱥ ᱫᱟ ᱴᱷᱮᱱ ᱠᱷᱚᱱ ᱡᱮ ᱡᱟᱢᱛᱟᱲᱟ ᱡᱮᱞᱟ ᱨᱮᱦᱚᱸ ᱞᱟᱜᱟᱜ ᱞᱟᱹᱜᱤᱫ᱾ ᱛᱚ ᱟᱹᱰᱤ ᱟᱹᱰᱤ ᱥᱟᱨᱦᱟᱣ᱾ ᱚᱠᱟ ᱞᱮᱠᱟ ᱵᱮᱱ ᱵᱩᱡᱷᱟᱹᱣ ᱠᱮᱫᱟ? ᱫᱟᱫᱟ ᱵᱚᱱ ᱠᱩᱞᱤᱭᱮᱭᱟ, ᱩᱱᱤ ᱢᱟ ᱰᱟᱭᱨᱮᱠᱴᱚᱨ ᱠᱟᱱᱟᱭ᱾ ᱚᱠᱟ ᱞᱮᱠᱟᱢ ᱵᱩᱡᱷᱟᱹᱣ ᱠᱮᱫᱟ ᱫᱟᱫᱟ? ᱥᱟᱱᱟᱢ ᱠᱷᱚᱱ ᱞᱟᱦᱟᱨᱮ ᱛᱤᱱᱟᱹᱜ ᱧᱮᱧᱮᱞ ᱵᱚᱭᱦᱟ ᱢᱮᱱᱟᱜ ᱵᱚᱱᱟ, ᱛᱤᱱᱟᱹᱜ ᱵᱞᱚᱜᱟᱨᱥ ᱠᱚᱨᱮᱱ ᱥᱟᱵᱥᱠᱨᱟᱭᱵᱟᱨᱥ ᱟᱨ ᱛᱤᱱᱟᱹᱜ ᱚᱰᱤᱭᱮᱱᱥ ᱢᱮᱱᱟᱜ ᱠᱚᱣᱟ, ᱤᱧ ᱥᱟᱨᱟᱡᱽ ᱢᱩᱨᱢᱩ ᱟᱨ ᱥᱚᱸᱜᱮ ᱥᱚᱸᱜᱮ ᱢᱮᱱᱟᱭᱟ ᱟᱵᱚᱨᱮᱱ ᱯᱮᱲᱟ ᱥᱩᱨᱮᱱᱫᱨᱚ ᱵᱷᱟᱭ, ᱤᱧ ᱥᱮᱫ ᱠᱷᱚᱱ ᱟᱭᱢᱟ ᱡᱚᱦᱟᱨ ᱜᱮ᱾ ᱟᱨ ᱯᱷᱤᱞᱢ ᱱᱚᱰᱮ ᱟᱹᱰᱤ ᱮᱛᱤᱦᱟᱥᱤᱠ ᱯᱷᱤᱞᱢ ᱞᱟᱜᱟᱣ ᱠᱟᱱᱟ, ᱚᱠᱟ ᱫᱚ ᱠᱟᱱᱟ ᱱᱚᱣᱟ ᱯᱮ ᱧᱮᱞ ᱫᱟᱲᱮᱭᱟᱜ ᱠᱟᱱ ᱜᱟᱞᱣᱟᱱ ᱵᱤᱨ᱾ ᱟᱨ ᱱᱚᱣᱟ ᱫᱚ not only ᱟᱵᱚ ᱥᱟᱱᱛᱟᱲ ᱦᱚᱲ ᱦᱚᱯᱚᱱ ᱞᱟᱹᱜᱤᱫ, ᱢᱮᱱᱠᱷᱟᱱ ᱱᱚᱣᱟ ᱫᱚ ᱚᱞ ᱚᱵᱷᱟᱨ ᱤᱱᱰᱤᱭᱟ ᱞᱟᱹᱜᱤᱫ ᱢᱤᱫᱴᱮᱱ ᱟᱹᱰᱤ ᱮᱛᱤᱦᱟᱥᱤᱠ ᱯᱷᱤᱞᱢ ᱠᱟᱱᱟ, ᱢᱤᱫᱴᱮᱱ ᱤᱱᱥᱯᱤᱨᱮᱥᱚᱱᱟᱞ ᱢᱩᱵᱷᱤ ᱠᱟᱱᱟ᱾ ᱟᱨ ᱱᱚᱣᱟ ᱯᱷᱤᱞᱢ ᱛᱷᱨᱩ ᱛᱮ not only Santal, ᱮᱴᱟᱜ ᱦᱚᱲ ᱦᱚᱸᱠᱚ ᱢᱳᱴᱤᱵᱷᱮᱴᱚᱜ ᱠᱟᱱᱟ ᱦᱚᱲ᱾ ᱟᱨ ᱛᱮᱦᱮᱧ ᱧᱮᱞ ᱮᱱᱟ ᱟᱭᱢᱟ ᱦᱚᱲ, ᱮᱴᱟᱜ ᱦᱚᱲ ᱦᱚᱸ, not only Santal, ᱫᱤᱠᱩ ᱦᱚᱲ ᱦᱚᱸᱠᱚ ᱦᱮᱡ ᱮᱱᱟ, ᱠᱚ ᱧᱮᱞ ᱵᱟᱲᱟ ᱠᱮᱫᱟ, ᱟᱹᱰᱤ ᱠᱩᱥᱤ ᱨᱟᱹᱥᱠᱟᱹ ᱟᱨ ᱟᱹᱰᱤ ᱢᱚᱡᱽ ᱢᱮᱥᱮᱡᱽ ᱪᱟᱞᱟᱣ ᱮᱱᱟ᱾ ᱟᱨ ᱱᱚᱣᱟ ᱢᱩᱵᱷᱤ ᱵᱟᱵᱚᱫ ᱛᱮᱫᱚ ᱱᱤᱭᱟᱹᱜᱤᱧ ᱨᱚᱲᱟ ᱠᱤ ᱟᱹᱰᱤ ᱵᱚᱞᱮ ᱚᱠᱟᱴᱟᱜ ᱮᱱᱛᱮ ᱴᱮᱠᱱᱤᱠᱮᱞ ᱡᱤᱱᱤᱥ ᱠᱚ ᱠᱟᱱᱟ, VFX use ᱠᱟᱱᱟ, ᱢᱚᱡᱽ ᱡᱤᱱᱤᱥ ᱫᱚ ᱱᱚᱣᱟ VFX use ᱠᱟᱱᱟ, ᱟᱹᱰᱤ ᱢᱚᱡᱽ ᱜᱮ ᱱᱚᱣᱟ ᱤᱭᱩᱡᱽ ᱠᱟᱱᱟ᱾ ᱢᱤᱫᱴᱮᱱ ᱤᱱᱴᱨᱳᱰᱟᱠᱥᱚᱱ ᱦᱩᱭ ᱠᱟᱱᱟ ᱟᱵᱚ ᱥᱟᱱᱛᱷᱟᱞᱤ ᱨᱮ ᱠᱤ VFX ᱠᱚ ᱤᱭᱩᱡᱚᱜ ᱠᱟᱱᱟ, ᱤᱱᱟᱹ ᱠᱟᱛᱮ ᱟᱨᱴᱤᱥᱴ ᱠᱚ ᱦᱟᱱᱛᱮ ᱱᱟᱛᱮ ᱠᱚ ᱡᱚᱲᱟᱣ ᱠᱟᱱᱟ᱾ ᱟᱨ ᱱᱚᱣᱟ ᱯᱷᱤᱞᱢ ᱨᱮ ᱢᱤᱫᱴᱮᱱ ᱪᱟᱭᱱᱤᱡᱽ ᱟᱨᱴᱤᱥᱴ ᱠᱚ ᱨᱮᱱᱟᱜ ᱡᱟᱹᱨᱩᱲ ᱛᱟᱦᱮᱸ ᱠᱟᱱᱟ, ᱟᱹᱞᱤᱧ ᱞᱤᱧ ᱜᱟᱞᱢᱟᱨᱟᱜ ᱠᱟᱱ ᱛᱟᱦᱮᱱᱟ ᱪᱮᱫ ᱞᱮᱠᱟᱱ ᱠᱟᱴᱷᱤᱱᱟᱭ ᱦᱩᱭᱱᱟ᱾ ᱮᱱᱛᱮ ᱟᱵᱚ ᱥᱟᱱᱛᱟᱲ ᱨᱮᱫᱚ ᱩᱥᱟᱹᱨᱟ ᱵᱟᱦᱨᱮ ᱨᱮᱱ ᱫᱚ ᱵᱟᱠᱚ ᱠᱟᱹᱢᱤᱭᱟ, ᱢᱮᱱᱠᱷᱟᱱ ᱱᱩᱭ ᱢᱮᱱ ᱠᱮᱫ ᱞᱮᱠᱟ ᱟᱭᱢᱟ ᱰᱷᱮᱨ ᱦᱚᱲ ᱠᱚ ᱠᱟᱱᱮᱠᱴ ᱮᱱᱟ, ᱦᱟᱱᱛᱮ ᱱᱟᱛᱮ ᱠᱚ ᱞᱮ ᱠᱚᱱᱴᱮᱠᱴ ᱠᱚᱣᱟ᱾ ᱥᱟᱛ ᱥᱟᱛ ᱛᱮ ᱛᱤᱱᱟᱹᱜ ᱞᱳᱠᱮᱥᱚᱱ ᱦᱩᱭᱱᱟ, ᱞᱳᱠᱮᱥᱚᱱ ᱵᱟᱦᱨᱮ ᱞᱳᱠᱮᱥᱚᱱ ᱨᱮ ᱥᱩᱴ ᱦᱩᱭᱱᱟ, ᱚᱱᱟ ᱠᱮᱢᱯ ᱨᱮ ᱦᱩᱭ ᱞᱮᱱᱟ ᱮᱱᱛᱮ, ᱟᱨᱢᱤ ᱠᱮᱢᱯ ᱨᱮ ᱟᱹᱰᱤ ᱢᱚᱡᱽ ᱠᱚ ᱥᱟᱯᱳᱨᱴ ᱮᱱᱟ, ᱩᱱᱠᱩ ᱦᱚᱸ ᱟᱹᱰᱤ ᱥᱟᱯᱳᱨᱴ᱾ ᱟᱨ ᱵᱤᱥᱮᱥ ᱠᱟᱭ ᱫᱚ ᱱᱚᱣᱟ ᱜᱮ ᱠᱤ ᱱᱚᱣᱟ ᱯᱷᱤᱞᱢ ᱵᱮᱱᱟᱣ ᱮᱱᱟ ᱚᱠᱟ ᱫᱚ, ᱱᱚᱣᱟ ᱛᱤᱱᱟᱹᱜ ᱫᱩᱢᱠᱟ ᱟᱰᱮ ᱯᱟᱥᱮ ᱨᱮ ᱱᱤᱛᱚᱜ ᱞᱟᱜᱟᱣ ᱠᱟᱱᱟ ᱮᱱᱛᱮ ᱯᱷᱤᱞᱢ, ᱦᱤᱡᱩᱜ ᱛᱟᱵᱚᱱ ᱯᱮ᱾ ᱱᱚᱣᱟ ᱠᱟᱹᱦᱱᱤ ᱟᱹᱰᱤ ᱤᱱᱥᱯᱤᱨᱮᱥᱚᱱᱟᱞ ᱜᱮᱭᱟ᱾ ᱟᱨ